ᱱᱚᱣᱟ ᱫᱚ ᱱᱚᱝᱠᱟ ᱵᱚᱱ ᱪᱮᱫᱟ, ᱢᱟᱱ ᱞᱤᱭᱟ ᱟᱢ ᱫᱚ ᱢᱤᱫᱴᱮᱱ ᱦᱤᱨᱳ ᱠᱟᱱᱟᱢ, ᱴᱷᱤᱠ ᱜᱮᱭᱟ? ᱟᱢ ᱦᱤᱨᱳ ᱠᱟᱱᱟᱢ ᱟᱨ ᱟᱢ ᱨᱮᱱ ᱢᱤᱫᱴᱮᱱ ᱜᱟᱨᱞᱯᱷᱨᱮᱱᱰ, GF, ᱩᱱᱤᱭᱟᱜ ᱧᱩᱛᱩᱢ ᱫᱚ ᱪᱮᱫ ᱠᱟᱱᱟ? ᱥᱤᱢᱟ᱾ ᱛᱚ ᱟᱢ ᱫᱚ ᱦᱤᱨᱳ ᱠᱟᱱᱟᱢ ᱟᱨ ᱟᱢ ᱨᱮᱱ ᱜᱟᱨᱞᱯᱷᱨᱮᱱᱰ ᱟᱜ ᱧᱩᱛᱩᱢ ᱪᱮᱫ ᱠᱟᱱᱟ? ᱥᱤᱢᱟ᱾ GF, ᱟᱢ ᱨᱮᱱ GF ᱟᱜ ᱧᱩᱛᱩᱢ ᱪᱮᱫ ᱠᱟᱱᱟ? ᱥᱤᱢᱟ᱾ ᱛᱚ ᱱᱚᱣᱟ ᱠᱷᱚᱱ ᱜᱮ ᱱᱚᱣᱟ ᱫᱚ ᱩᱰᱩᱝ ᱮᱱᱟ, G ᱨᱮᱭᱟᱜ ᱦᱩᱭᱩᱜ ᱠᱟᱱᱟ 6 ᱟᱨ F ᱨᱮᱭᱟᱜ ᱠᱟᱱᱟ 8᱾ ᱛᱚ ᱦᱤᱨᱳ ᱥᱤᱢᱟ ᱫᱤᱵᱚᱥ ᱫᱚ 6 ᱛᱟᱹᱨᱤᱠᱷ 8ᱣᱟᱸ ᱢᱟᱹᱦᱱᱟᱹ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱵᱤᱥᱣ ᱟᱹᱫᱤᱵᱟᱹᱥᱤ ᱫᱤᱵᱚᱥ᱾ ᱟᱹᱫᱤᱵᱟᱹᱥᱤ, ᱛᱚ ᱡᱚᱛᱚ ᱦᱚᱲ ᱵᱚᱱ ᱵᱟᱲᱟᱭ ᱜᱮᱭᱟ ᱟᱹᱫᱤᱵᱟᱹᱥᱤ ᱠᱚᱲᱟ ᱟᱨ ᱠᱩᱲᱤ ᱨᱮᱱ ᱫᱚ, ᱥᱮ ᱟᱹᱫᱤᱵᱟᱹᱥᱤ ᱠᱩᱲᱤ ᱨᱮᱱ ᱫᱚ ᱟᱹᱰᱤ ᱟᱭᱢᱟ ᱰᱷᱮᱨ ᱟᱭᱢᱟ ᱟᱭᱢᱟ ᱵᱚᱭᱯᱷᱨᱮᱱᱰ ᱠᱚ ᱛᱟᱦᱮᱱ ᱠᱟᱱ ᱛᱟᱠᱚᱣᱟ, ᱥᱮ ᱵᱟᱝ? ᱪᱤᱞᱤ? ᱟᱭᱢᱟ ᱟᱭᱢᱟ ᱵᱚᱭᱯᱷᱨᱮᱱᱰ ᱠᱚ ᱛᱟᱦᱮᱱ ᱠᱟᱱ ᱛᱟᱠᱚᱣᱟ᱾ ᱱᱚᱰᱮ ᱥᱚᱨᱴᱠᱟᱴ ᱛᱮ ᱚᱞ ᱠᱮᱫᱟ BF, BF᱾ ᱛᱚ ᱱᱚᱣᱟ ᱫᱚ B ᱨᱮᱭᱟᱜ ᱦᱩᱭᱩᱜ ᱠᱟᱱᱟ 9, 8 ᱨᱮᱭᱟᱜ ᱦᱩᱭᱩᱜ ᱠᱟᱱᱟ, ᱥᱚᱨᱤ, F ᱨᱮᱭᱟᱜ ᱦᱩᱭᱩᱜ ᱠᱟᱱᱟ 8᱾ ᱛᱚ ᱱᱚᱣᱟ ᱫᱚ 9 ᱛᱟᱹᱨᱤᱠᱷ 8ᱣᱟᱸ ᱢᱟᱹᱦᱱᱟᱹ, ᱭᱟᱱᱤ ᱠᱤ 9 ᱟᱜᱚᱥᱴ ᱵᱤᱥᱣ ᱟᱹᱫᱤᱵᱟᱹᱥᱤ ᱫᱤᱵᱚᱥ ᱫᱚ ᱢᱟᱱᱟᱜ ᱠᱟᱱᱟ᱾ I gave you my heart. ᱥᱟᱱᱟᱢ ᱠᱚ ᱡᱚᱦᱟᱨ᱾ ᱟᱨ ᱛᱮᱦᱮᱧᱟᱜ ᱵᱷᱤᱰᱤᱭᱳ ᱨᱮᱫᱚ ᱟᱜᱚᱥᱴ ᱢᱟᱹᱦᱱᱟᱹ ᱨᱮᱭᱟᱜ ᱥᱟᱱᱟᱢ ᱤᱢᱯᱚᱨᱴᱮᱱᱴ ᱫᱤᱵᱚᱥ ᱱᱤᱢᱳᱱᱤᱠ ᱢᱮᱛᱷᱚᱰ ᱛᱮᱜᱮ ᱵᱚᱱ ᱪᱮᱫᱟ᱾ ᱡᱮᱭᱥᱮ ᱟᱜᱚᱥᱴ ᱢᱟᱹᱦᱱᱟᱹ ᱨᱮᱭᱟᱜ, ᱟᱜᱚᱥᱴ ᱢᱟᱹᱦᱱᱟᱹ ᱫᱚ 8ᱣᱟᱸ ᱢᱟᱹᱦᱱᱟᱹ ᱠᱟᱱᱟ, ᱚᱱᱟᱛᱮ 8 ᱨᱮᱭᱟᱜ ᱠᱳᱰ ᱤᱧ ᱚᱞ ᱫᱚᱦᱚ ᱠᱟᱫᱟ᱾ ᱡᱮᱭᱥᱮ ᱱᱚᱰᱮ V ᱟᱨ F ᱵᱚᱱ ᱧᱮᱞ ᱫᱟᱲᱮᱭᱟᱜᱼᱟ, ᱛᱚ ᱚᱱᱟᱜᱮ ᱱᱚᱰᱮᱧ ᱚᱞ ᱫᱚᱦᱚ ᱠᱟᱫᱟ᱾ ᱛᱚ ᱞᱟᱥᱴ ᱨᱮ ᱡᱩᱫᱤ ᱚᱠᱟ ᱥᱟᱵ ᱱᱟᱦᱟᱜ ᱫᱤᱵᱚᱥ ᱪᱮᱫ ᱡᱚᱠᱷᱚᱱ ᱚᱠᱟ ᱞᱟᱥᱴ ᱨᱮ ᱥᱟᱵ ᱧᱟᱢᱚᱜᱼᱟ, ᱚᱱᱟ ᱞᱟᱥᱴ ᱨᱮ ᱡᱩᱫᱤ V ᱟᱨ F ᱧᱟᱢᱚᱜ ᱠᱷᱟᱡ, ᱛᱚ ᱚᱱᱟ ᱫᱚᱵᱚᱱ ᱵᱩᱡᱷᱟᱹᱣᱟ ᱟᱜᱚᱥᱴ ᱢᱟᱹᱦᱱᱟᱹ ᱠᱟᱱᱟ, ᱢᱚᱛᱞᱚᱵ 8ᱣᱟᱸ ᱢᱟᱹᱦᱱᱟᱹ ᱠᱟᱱᱟ᱾ ᱛᱚ ᱪᱮᱱᱮᱞ ᱯᱮ ᱡᱟᱦᱟᱸᱭ ᱯᱮ ᱱᱟᱣᱟ ᱠᱷᱟᱡ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱫᱮᱞᱟ ᱛᱚᱵᱮ ᱵᱷᱤᱰᱤᱭᱳ ᱵᱚᱱ ᱮᱦᱚᱵ ᱠᱟᱜ ᱞᱟᱹᱜᱤᱫ᱾ ᱡᱮᱭᱥᱮ ᱢᱮᱱᱟᱜᱼᱟ ᱱᱚᱰᱮ ᱯᱟᱱ, ᱱᱚᱰᱮ ᱵᱷᱮᱜᱟᱨ ᱛᱮ ᱱᱚᱰᱮ ᱵᱚᱱ ᱧᱮᱞᱟ ᱯᱟᱱ᱾ ᱛᱚ ᱠᱚᱲᱟ ᱦᱚᱲ ᱫᱚ ᱪᱮᱫ ᱪᱤᱠᱟᱭᱫᱟᱭ? ᱛᱚ ᱡᱚᱛᱚ ᱠᱷᱚᱱ ᱞᱟᱦᱟ ᱫᱚᱵᱚᱱ ᱪᱮᱫᱟ ᱵᱤᱥᱣ ᱥᱛᱚᱱ ᱯᱟᱱ ᱫᱤᱵᱚᱥ᱾ ᱥᱛᱚᱱ ᱯᱟᱱ, ᱥᱛᱚᱱ ᱯᱟᱱ ᱢᱚᱛᱞᱚᱵ ᱜᱤᱫᱽᱨᱟᱹ ᱚᱠᱟ ᱛᱚᱣᱟ ᱠᱚ ᱧᱩ ᱟᱠᱚ ᱠᱟᱱᱟ, ᱚᱱᱟ ᱫᱚᱠᱚ ᱢᱮᱛᱟᱜ ᱠᱟᱱᱟ ᱥᱛᱚᱱ ᱯᱟᱱ᱾ ᱛᱚ ᱥᱛᱚᱱ ᱯᱟᱱ ᱫᱚ ᱪᱤᱞᱤ? ᱜᱚᱜᱚ ᱦᱚᱲ ᱥᱮ ᱵᱟᱝ? ᱜᱚᱜᱚ ᱦᱚᱲ ᱜᱮ ᱜᱤᱫᱽᱨᱟᱹ ᱛᱚᱣᱟ ᱠᱚ ᱧᱩ ᱟᱠᱚᱣᱟ᱾ ᱛᱚ ᱜᱚᱜᱚ ᱦᱚᱲ, ᱢᱤᱫᱴᱮᱡ ᱜᱚᱜᱚ ᱦᱚᱲ ᱜᱤᱫᱽᱨᱟᱹ ᱦᱚᱵᱚᱨ ᱠᱮᱫᱮᱭᱟ ᱟᱨ ᱛᱚᱣᱟᱭ ᱧᱩᱣᱟᱭ ᱠᱟᱱᱟ, ᱟᱨ ᱥᱟᱶ ᱥᱟᱶᱛᱮ ᱴᱤᱵᱷᱤ ᱦᱚᱸᱭ ᱧᱮᱞ ᱮᱫᱟ᱾ ᱜᱤᱫᱽᱨᱟᱹ ᱛᱚᱣᱟ ᱦᱚᱸᱭ ᱧᱩᱣᱟᱭ ᱠᱟᱱᱟ ᱟᱨ ᱠᱩᱨᱥᱤ ᱨᱮ ᱫᱩᱲᱩᱵ ᱠᱟᱛᱮ ᱥᱟᱶ ᱥᱟᱶᱛᱮ ᱴᱤᱵᱷᱤ ᱦᱚᱸᱭ ᱧᱮᱞ ᱮᱫᱟ᱾ ᱛᱚ ᱱᱚᱰᱮ ᱴᱤᱵᱷᱤᱧ ᱚᱞ ᱠᱮᱫᱟ, ᱴᱤᱵᱷᱤ ᱦᱚᱸᱭ ᱧᱮᱞ ᱮᱫᱟ᱾ ᱥᱮ ᱠᱚᱲᱟ ᱦᱚᱲ ᱫᱚ ᱱᱚᱝᱠᱟ ᱦᱚᱸᱵᱚᱱ ᱪᱮᱫ ᱫᱟᱲᱮᱭᱟᱜᱼᱟ, ᱯᱟᱱᱮ ᱠᱚᱯᱮᱜ ᱠᱟᱫᱟ, ᱯᱟᱱᱮ ᱡᱚᱢ ᱨᱮ ᱯᱟᱹᱜᱩᱨ ᱫᱟᱭ ᱟᱨ ᱥᱟᱶ ᱥᱟᱶᱛᱮ ᱩᱱᱤ ᱦᱚᱸ ᱴᱤᱵᱷᱤᱭ ᱧᱮᱞ ᱮᱫᱟ᱾ ᱛᱚ ᱵᱟᱱᱟᱨ ᱜᱮ ᱴᱤᱵᱷᱤ ᱛᱮᱜᱮ ᱵᱚᱱ ᱪᱮᱫ ᱫᱟᱲᱮᱭᱟᱜᱼᱟ᱾ ᱛᱚ T ᱨᱮᱭᱟᱜ ᱦᱩᱭᱩᱜ ᱠᱟᱱᱟ 1 ᱟᱨ V ᱨᱮᱭᱟᱜ ᱦᱩᱭᱩᱜ ᱠᱟᱱᱟ 8᱾ ᱛᱚ ᱱᱚᱰᱮ ᱫᱚ ᱦᱩᱭᱱᱟ 1 ᱛᱟᱹᱨᱤᱠᱷ 8ᱣᱟᱸ ᱢᱟᱹᱦᱱᱟᱹ ᱵᱤᱥᱣ ᱥᱛᱚᱱ ᱯᱟᱱ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱨᱟᱥᱴᱨᱤᱭ ᱢᱤᱛᱨᱚᱛᱟ ᱫᱤᱵᱚᱥ᱾ ᱱᱚᱰᱮ ᱵᱚᱱ ᱧᱮᱞ ᱫᱟᱲᱮᱭᱟᱜᱼᱟ ᱨᱟᱥᱴᱨᱤᱭ ᱢᱤᱛᱨᱚᱛᱟ ᱫᱤᱵᱚᱥ᱾ ᱟᱨ ᱡᱩᱞᱟᱭ ᱢᱟᱹᱦᱱᱟᱹ ᱨᱮᱵᱚᱱ ᱧᱮᱞ ᱞᱮᱫᱟ, ᱡᱩᱞᱟᱭ ᱢᱟᱹᱦᱱᱟᱹ ᱨᱮᱵᱚᱱ ᱧᱮᱞ ᱞᱮᱫᱟ ᱟᱱᱛᱚᱨᱟᱥᱴᱨᱤᱭ ᱢᱤᱛᱨᱚᱛᱟ ᱫᱤᱵᱚᱥ᱾ ᱱᱚᱰᱮ ᱫᱚ ᱢᱮᱱᱟᱜᱼᱟ ᱨᱟᱥᱴᱨᱤᱭ ᱢᱤᱛᱨᱚᱛᱟ ᱫᱤᱵᱚᱥ ᱟᱨ ᱦᱟᱱᱟ ᱡᱩᱞᱟᱭ ᱢᱟᱹᱦᱱᱟᱹ ᱨᱮᱫᱚ ᱛᱟᱦᱮᱸ ᱠᱟᱱᱟ ᱟᱱᱛᱚᱨᱟᱥᱴᱨᱤᱭ ᱢᱤᱛᱨᱚᱛᱟ ᱫᱤᱵᱚᱥ᱾ ᱛᱚ ᱟᱱᱛᱚᱨᱟᱥᱴᱨᱤᱭ ᱢᱤᱛᱨᱚᱛᱟ ᱫᱤᱵᱚᱥ ᱫᱚ ᱛᱟᱦᱮᱸ ᱠᱟᱱᱟ 30 ᱡᱩᱞᱟᱭ᱾ ᱱᱚᱰᱮ ᱫᱚ ᱢᱮᱱᱟᱜᱼᱟ ᱨᱟᱥᱴᱨᱤᱭ ᱢᱤᱛᱨᱚᱛᱟ ᱫᱤᱵᱚᱥ᱾ ᱛᱚ ᱨᱟᱥᱴᱨᱤᱭ ᱢᱤᱛᱨᱚᱛᱟ, ᱛᱚ ᱛᱚ ᱱᱩᱠᱩ ᱱᱚᱣᱟ ᱨᱟᱥᱴᱨᱤᱭᱚ ᱣᱟᱞᱟ ᱢᱤᱛᱨᱚ ᱫᱚ ᱪᱮᱫ ᱞᱮᱠᱟ ᱵᱚᱱ ᱪᱮᱫ ᱠᱮᱭᱟ? ᱡᱮᱭᱥᱮ ᱱᱩᱠᱩ ᱥᱟᱶ ᱛᱮᱫᱚ ᱟᱢ ᱫᱚ ᱜᱷᱩᱢᱮᱢ ᱪᱟᱞᱟᱣ ᱠᱟᱱᱟ ᱢᱤᱫᱴᱮᱡ ᱥᱚᱢᱩᱱᱫᱚᱨ ᱨᱮ ᱟᱨ ᱱᱟᱣ ᱨᱮᱯᱮ ᱫᱟᱬᱟ ᱵᱟᱲᱟᱭ ᱠᱟᱱᱟ ᱯᱮ, ᱱᱟᱣ ᱨᱮᱯᱮ ᱫᱮᱡ ᱠᱟᱱᱟ ᱟᱨ ᱯᱮ ᱯᱟᱭᱨᱟ ᱵᱟᱲᱟᱭ ᱠᱟᱱᱟ ᱯᱮ ᱱᱟᱣ ᱨᱮ᱾ ᱛᱚ ᱱᱚᱰᱮ ᱱᱟᱣ ᱤᱧ ᱚᱞ ᱠᱮᱫᱟ, ᱱᱟᱣ ᱡᱮᱭᱥᱮ ᱚᱱᱟ ᱞᱟᱹᱣᱠᱟᱹ ᱥᱮ ᱵᱟᱝ, ᱱᱟᱣ ᱤᱧ ᱚᱞ ᱠᱮᱫᱟ, ᱱᱟᱣ᱾ ᱛᱚ ᱱᱚᱣᱟ ᱵᱚᱱ ᱰᱤᱠᱳᱰᱟ, N ᱨᱮᱭᱟᱜ ᱦᱩᱭᱩᱜ ᱠᱟᱱᱟ 2, V ᱨᱮᱭᱟᱜ ᱦᱩᱭᱩᱜ ᱠᱟᱱᱟ 8᱾ ᱛᱚ ᱱᱚᱣᱟ ᱫᱚ 2 ᱛᱟᱹᱨᱤᱠᱷ 8ᱣᱟ ᱢᱟᱹᱦᱱᱟᱹ ᱨᱟᱥᱴᱨᱤᱭᱚ ᱢᱤᱛᱨᱚᱛᱟ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱦᱨᱤᱫᱚᱭ ᱯᱨᱚᱛᱭᱟᱨᱳᱯᱚᱱ ᱫᱤᱵᱚᱥ᱾ ᱦᱨᱤᱫᱚᱭ ᱯᱨᱚᱛᱭᱟᱨᱳᱯᱚᱱ, ᱡᱮᱭᱥᱮ ᱚᱠᱟ ᱦᱟᱨᱴ ᱠᱟᱱᱟ, ᱟᱵᱚᱣᱟᱜ ᱦᱨᱤᱫᱚᱭ ᱠᱟᱱᱟ, ᱚᱱᱟ ᱮᱴᱟᱜ ᱦᱚᱲᱟᱜ ᱦᱨᱤᱫᱚᱭ ᱟᱢᱟᱜ ᱚᱪᱚᱜ ᱠᱟᱛᱮ ᱚᱱᱟ ᱟᱢ ᱴᱷᱮᱱ ᱠᱚ ᱞᱟᱜᱟᱣᱟ, ᱚᱱᱟ ᱡᱮᱭᱥᱮ ᱢᱤᱫᱴᱮᱡ ᱮᱴᱟᱜ ᱦᱚᱲᱟᱜ ᱦᱨᱤᱫᱚᱭ ᱮᱴᱟᱜ ᱦᱚᱲᱟᱜ ᱠᱚ ᱞᱟᱜᱟᱣᱟ, ᱚᱱᱟ ᱠᱚ ᱢᱮᱛᱟᱜ ᱠᱟᱱᱟ ᱦᱨᱤᱫᱚᱭ ᱯᱨᱚᱛᱭᱟᱨᱳᱯᱚᱱ᱾ ᱦᱨᱤᱫᱚᱭ ᱯᱨᱚᱛᱭᱟᱨᱳᱯᱚᱱ ᱫᱚ ᱪᱮᱫ ᱞᱮᱠᱟᱱ ᱦᱚᱲᱟᱜ ᱠᱚ ᱵᱚᱫᱚᱞ ᱫᱟᱠᱚ, ᱪᱮᱫ ᱞᱮᱠᱟᱱ ᱦᱚᱲ ᱴᱷᱮᱱ ᱠᱚ ᱯᱨᱚᱛᱭᱟᱨᱳᱯᱚᱱ ᱫᱟ? ᱚᱠᱚᱭ ᱫᱚ ᱰᱚᱱ ᱠᱟᱱᱟᱭ ᱥᱮ ᱚᱠᱚᱭ ᱫᱚ ᱢᱟᱯᱷᱤᱭᱟ ᱠᱟᱱᱟᱭ ᱥᱮ ᱵᱟᱝ, ᱚᱠᱚᱭ ᱫᱚ ᱦᱚᱲ ᱜᱚᱡ ᱣᱟᱞᱟ ᱠᱟᱱᱟ ᱠᱚ, ᱞᱟᱹᱲᱦᱟᱹᱭ ᱣᱟᱞᱟ ᱠᱟᱱᱟ ᱠᱚ, ᱮᱠᱫᱚᱢ ᱞᱟᱹᱲᱦᱟᱹᱭᱚᱜᱼᱟ ᱠᱚ ᱟᱨ ᱠᱚ ᱜᱚᱡᱚᱜᱼᱟ ᱥᱮ ᱚᱱᱟ ᱦᱚᱲᱢᱚ ᱠᱚ ᱵᱟᱹᱲᱤᱡᱚᱜ ᱛᱟᱠᱚᱣᱟ, ᱚᱱᱟ ᱦᱨᱤᱫᱚᱭ ᱦᱟᱨᱴ ᱠᱚ ᱵᱟᱹᱲᱤᱡᱚᱜ ᱛᱟᱠᱚᱣᱟ᱾ ᱛᱚ ᱚᱱᱠᱟᱱ ᱦᱚᱲᱟᱜ ᱫᱚ ᱦᱟᱨᱴ ᱫᱚ ᱵᱟᱹᱲᱤᱡᱚᱜ ᱜᱮᱭᱟ, ᱟᱨ ᱦᱟᱨᱴ ᱵᱟᱹᱲᱤᱡ ᱞᱮᱱ ᱛᱟᱭ ᱠᱷᱟᱡ ᱫᱚ ᱩᱱᱤ ᱫᱚ ᱟᱭᱟᱜ ᱦᱨᱤᱫᱚᱭ ᱚᱱᱟ ᱚᱪᱚᱜ ᱠᱟᱛᱮ ᱮᱴᱟᱜ ᱦᱚᱲᱟᱜ ᱦᱨᱤᱫᱚᱭ ᱠᱚ ᱞᱟᱜᱟᱣ ᱮᱭᱟ᱾ ᱛᱚᱵᱮ ᱦᱨᱤᱫᱚᱭ ᱯᱨᱚᱛᱭᱟᱨᱳᱯᱚᱱ ᱫᱚ ᱪᱮᱫ ᱞᱮᱠᱟᱱ ᱦᱚᱲ ᱠᱚ ᱤᱭᱟᱹ ᱪᱤᱠᱟᱭᱫᱟ? ᱚᱠᱚᱭ ᱫᱚ ᱢᱟᱯᱷᱤᱭᱟ ᱠᱟᱱᱟ ᱠᱚ, ᱰᱚᱱ ᱠᱟᱱᱟ ᱠᱚ᱾ ᱛᱚ ᱱᱚᱰᱮ ᱢᱟᱯᱷᱤᱭᱟᱧ ᱚᱞ ᱠᱮᱫᱟ, ᱢᱟᱯᱷᱤᱭᱟ, ᱢᱟᱯᱷᱤᱭᱟ᱾ ᱛᱚ ᱵᱷᱚᱭᱮᱞ ᱵᱚᱱ ᱠᱟᱴᱟᱣᱟ, M ᱨᱮᱭᱟᱜ ᱦᱩᱭᱩᱜ ᱠᱟᱱᱟ 3, F ᱨᱮᱭᱟᱜ ᱦᱩᱭᱩᱜ ᱠᱟᱱᱟ 8᱾ ᱱᱚᱣᱟ Y ᱢᱟ ᱱᱚᱰᱮ ᱵᱟᱹᱱᱩᱜᱼᱟ, ᱱᱚᱣᱟ ᱨᱮᱭᱟᱜ ᱡᱟᱦᱟᱸ ᱠᱳᱰ ᱜᱮ ᱵᱟᱹᱱᱩᱜᱼᱟ, ᱚᱱᱟᱛᱮ Y ᱦᱚᱸ ᱠᱟᱴᱟᱣ ᱠᱟᱜᱼᱟ᱾ ᱛᱚ ᱱᱚᱣᱟ ᱫᱚ 3 ᱛᱟᱹᱨᱤᱠᱷ 8ᱣᱟ ᱢᱟᱹᱦᱱᱟᱹ ᱦᱨᱤᱫᱚᱭ ᱯᱨᱚᱛᱭᱟᱨᱳᱯᱚᱱ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱦᱤᱨᱳᱥᱤᱢᱟ ᱫᱤᱵᱚᱥ᱾ ᱦᱤᱨᱳᱥᱤᱢᱟ, ᱱᱚᱣᱟ ᱪᱮᱫ ᱞᱮᱠᱟ ᱵᱚᱱ ᱭᱟᱫ ᱠᱮᱭᱟ? ᱛᱚ ᱱᱚᱣᱟ ᱫᱚ ᱱᱚᱝᱠᱟ ᱵᱚᱱ ᱪᱮᱫᱟ, ᱱᱚᱰᱮ ᱦᱮᱱᱟᱜᱼᱟ ᱦᱤᱨᱳ ᱟᱨ ᱱᱚᱰᱮ ᱱᱚᱣᱟ ᱥᱟᱭᱤᱰ ᱨᱮ ᱦᱮᱱᱟᱜᱼᱟ ᱥᱤᱢᱟ᱾ ᱛᱚ ᱱᱚᱣᱟ ᱫᱚ ᱱᱚᱝᱠᱟ ᱵᱚᱱ ᱪᱮᱫᱟ, ᱢᱟᱱ ᱞᱤᱭᱟ ᱟᱢ ᱫᱚ ᱢᱤᱫᱴᱮᱱ ᱦᱤᱨᱳ ᱠᱟᱱᱟᱢ, ᱴᱷᱤᱠ ᱜᱮᱭᱟ? ᱟᱢ ᱦᱤᱨᱳ ᱠᱟᱱᱟᱢ ᱟᱨ ᱟᱢᱨᱮᱱ ᱢᱤᱫᱴᱮᱡ ᱜᱟᱨᱞᱯᱷᱨᱮᱱᱰ, GF, ᱩᱱᱤᱭᱟᱜ ᱧᱩᱛᱩᱢ ᱫᱚ ᱪᱮᱫ ᱠᱟᱱᱟ? ᱥᱤᱢᱟ᱾ ᱛᱚ ᱟᱢ ᱫᱚ ᱦᱤᱨᱳ ᱠᱟᱱᱟᱢ ᱟᱨ ᱟᱢᱨᱮᱱ ᱜᱟᱨᱞᱯᱷᱨᱮᱱᱰ ᱟᱜ ᱧᱩᱛᱩᱢ ᱪᱮᱫ ᱠᱟᱱᱟ? ᱥᱤᱢᱟ᱾ GF, ᱟᱢᱨᱮᱱ GF ᱟᱜ ᱧᱩᱛᱩᱢ ᱪᱮᱫ ᱠᱟᱱᱟ? ᱥᱤᱢᱟ᱾ ᱛᱚ ᱱᱚᱣᱟ ᱠᱷᱚᱡ ᱜᱮ ᱱᱚᱣᱟ ᱫᱚ ᱩᱰᱩᱝ ᱮᱱᱟ, G ᱨᱮᱭᱟᱜ ᱦᱩᱭᱩᱜ ᱠᱟᱱᱟ 6 ᱟᱨ F ᱨᱮᱭᱟᱜ ᱠᱟᱱᱟ 8᱾ ᱛᱚ ᱦᱤᱨᱳᱥᱤᱢᱟ ᱫᱤᱵᱚᱥ ᱫᱚ 6 ᱛᱟᱹᱨᱤᱠᱷ 8ᱣᱟ ᱢᱟᱹᱦᱱᱟᱹ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱵᱤᱥᱣ ᱟᱹᱫᱤᱵᱟᱹᱥᱤ ᱫᱤᱵᱚᱥ᱾ ᱟᱹᱫᱤᱵᱟᱹᱥᱤ᱾ ᱛᱚ ᱡᱚᱛᱚ ᱦᱚᱲ ᱵᱚᱱ ᱵᱟᱲᱟᱭ ᱜᱮᱭᱟ ᱟᱹᱫᱤᱵᱟᱹᱥᱤ ᱠᱚᱲᱟ ᱟᱨ ᱠᱩᱲᱤ ᱨᱮᱱ ᱫᱚ, ᱥᱮ ᱟᱹᱫᱤᱵᱟᱹᱥᱤ ᱠᱩᱲᱤ ᱨᱮᱱ ᱫᱚ ᱟᱹᱰᱤ ᱟᱭᱢᱟ ᱰᱷᱮᱨ ᱟᱭᱢᱟ ᱟᱭᱢᱟ ᱵᱚᱭᱯᱷᱨᱮᱱᱰ ᱠᱚ ᱛᱟᱦᱮᱱᱚᱜ ᱠᱟᱱ ᱛᱟᱠᱚᱣᱟ, ᱥᱮ ᱵᱟᱝ? ᱪᱤᱞᱤ? ᱟᱭᱢᱟ ᱟᱭᱢᱟ ᱵᱚᱭᱯᱷᱨᱮᱱᱰ ᱠᱚ ᱛᱟᱦᱮᱱᱚᱜ ᱠᱟᱱ ᱛᱟᱠᱚᱣᱟ᱾ ᱱᱚᱰᱮ ᱥᱚᱨᱴᱠᱟᱴ ᱛᱮᱧ ᱚᱞ ᱠᱮᱫᱟ BF, BF᱾ ᱛᱚ ᱱᱚᱣᱟ ᱫᱚ B ᱨᱮᱭᱟᱜ ᱦᱩᱭᱩᱜ ᱠᱟᱱᱟ 9, 8 ᱨᱮᱭᱟᱜ ᱦᱩᱭᱩᱜ ᱠᱟᱱᱟ, ᱥᱚᱨᱤ, F ᱨᱮᱭᱟᱜ ᱦᱩᱭᱩᱜ ᱠᱟᱱᱟ 8᱾ ᱛᱚ ᱱᱚᱣᱟ ᱫᱚ 9 ᱛᱟᱹᱨᱤᱠᱷ 8ᱣᱟ ᱢᱟᱹᱦᱱᱟᱹ, ᱭᱟᱱᱤ ᱠᱤ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱢᱤᱫᱴᱮᱡ ᱢᱮᱱᱟᱜᱼᱟ ᱱᱟᱜᱟᱥᱟᱠᱤ ᱫᱤᱵᱚᱥ᱾ ᱱᱟᱜᱟᱥᱟᱠᱤ ᱚᱠᱟ ᱫᱚ ᱫᱩᱥᱨᱤ ᱵᱟᱨ ᱡᱟᱯᱟᱱ ᱨᱮ ᱯᱚᱨᱢᱟᱱᱩ ᱵᱚᱢ ᱠᱚ ᱧᱩᱨ ᱞᱮᱫᱟ ᱥᱮ ᱵᱟᱝ? ᱛᱚ ᱱᱟᱜᱟᱥᱟᱠᱤ ᱫᱤᱵᱚᱥ ᱦᱚᱸ 9 ᱛᱟᱹᱨᱤᱠᱷ ᱜᱮ ᱢᱟᱱᱟᱜ ᱠᱟᱱᱟ, ᱚᱱᱟᱛᱮ ᱱᱚᱣᱟ ᱨᱮᱭᱟᱜ ᱡᱟᱦᱟᱸ ᱱᱤᱢᱳᱱᱤᱠ ᱢᱮᱛᱷᱚᱰ ᱱᱚᱣᱟ ᱫᱚ ᱵᱟᱹᱧ ᱤᱭᱩᱡᱽ ᱠᱟᱫᱟ᱾ ᱛᱚ ᱱᱚᱣᱟ ᱫᱚ ᱟᱯᱮ ᱜᱮ ᱭᱟᱫ ᱫᱚᱦᱚᱭ ᱯᱮ, ᱱᱚᱣᱟ ᱦᱚᱸ 9 ᱛᱟᱹᱨᱤᱠᱷ ᱜᱮ ᱢᱟᱱᱟᱜ ᱠᱟᱱᱟ, 9 ᱛᱟᱹᱨᱤᱠᱷ 8ᱣᱟ ᱢᱟᱹᱦᱱᱟᱹ ᱜᱮ ᱢᱟᱱᱟᱜ ᱠᱟᱱᱟ᱾ ᱟᱱᱛᱚᱨᱨᱟᱥᱴᱨᱤᱭᱚ ᱭᱩᱵᱟ ᱫᱤᱵᱚᱥ, ᱟᱱᱛᱚᱨᱨᱟᱥᱴᱨᱤᱭᱚ ᱭᱩᱵᱟ ᱫᱤᱵᱚᱥ᱾ ᱟᱨ ᱢᱤᱫᱴᱮᱡ ᱵᱚᱱ ᱧᱮᱞ ᱞᱮᱫᱟ ᱨᱟᱥᱴᱨᱤᱭᱚ ᱭᱩᱵᱟ ᱫᱤᱵᱚᱥ᱾ ᱨᱟᱥᱴᱨᱤᱭᱚ ᱭᱩᱵᱟ ᱫᱤᱵᱚᱥ ᱫᱚ 12 ᱡᱟᱱᱩᱣᱟᱨᱤ ᱢᱟᱱᱟᱜ ᱠᱟᱱ ᱛᱟᱦᱮᱱᱟ, ᱟᱨ ᱱᱤᱛᱚᱜ ᱫᱚ ᱱᱚᱰᱮ ᱢᱮᱱᱟᱜᱼᱟ ᱟᱱᱛᱚᱨᱨᱟᱥᱴᱨᱤᱭᱚ ᱭᱩᱵᱟ ᱫᱤᱵᱚᱥ᱾ ᱛᱚ ᱟᱱᱛᱚᱨᱨᱟᱥᱴᱨᱤᱭᱚ ᱭᱩᱵᱟ ᱫᱤᱵᱚᱥ ᱦᱚᱸ 12 ᱛᱟᱹᱨᱤᱠᱷ ᱜᱮ ᱢᱟᱱᱟᱜ ᱠᱟᱱᱟ, ᱢᱮᱱᱠᱷᱟᱱ ᱢᱟᱹᱦᱱᱟᱹ ᱫᱚ ᱱᱚᱣᱟ ᱫᱚ ᱟᱜᱚᱥᱴ ᱢᱟᱹᱦᱱᱟᱹ ᱨᱮ ᱦᱤᱡᱩᱜ ᱠᱟᱱᱟ, ᱴᱷᱤᱠ ᱜᱮᱭᱟ? ᱛᱚ ᱱᱚᱣᱟ ᱫᱚ ᱚᱠᱟ ᱞᱮᱠᱟ ᱵᱚᱱ ᱭᱟᱫ ᱫᱚᱦᱚᱭᱟ? ᱟᱱᱛᱚᱨᱨᱟᱥᱴᱨᱤᱭᱚ ᱭᱩᱵᱟ ᱫᱤᱵᱚᱥ᱾ ᱛᱚ ᱚᱠᱚᱭ ᱭᱩᱵᱟ ᱠᱟᱱᱟ ᱠᱚ, ᱩᱱᱠᱩ ᱫᱚ ᱪᱮᱫ ᱞᱮᱠᱟ ᱠᱚ ᱧᱮᱞᱚᱜᱼᱟ? ᱫᱟᱱᱚ ᱞᱮᱠᱟ ᱠᱚ ᱧᱮᱞᱚᱜᱼᱟ᱾ ᱪᱮᱫ ᱞᱮᱠᱟ? ᱫᱟᱱᱚ ᱞᱮᱠᱟ᱾ ᱛᱚ ᱱᱚᱰᱮ ᱫᱟᱱᱚᱧ ᱚᱞ ᱠᱮᱫᱟ, ᱫᱟᱱᱚ, ᱱᱚᱰᱮ ᱫᱟᱱᱚᱧ ᱚᱞ ᱠᱮᱫᱟ᱾ ᱛᱚ ᱵᱷᱚᱣᱮᱞ ᱵᱚᱱ ᱠᱟᱴᱟᱣᱟ, D ᱨᱮᱭᱟᱜ ᱦᱩᱭᱩᱜ ᱠᱟᱱᱟ 1, N ᱨᱮᱭᱟᱜ ᱦᱩᱭᱩᱜ ᱠᱟᱱᱟ 2, ᱟᱨ V ᱨᱮᱭᱟᱜ ᱦᱩᱭᱩᱜ ᱠᱟᱱᱟ 8᱾ ᱛᱚ ᱱᱚᱣᱟ ᱫᱚ 12 ᱛᱟᱹᱨᱤᱠᱷ 8ᱣᱟ ᱢᱟᱹᱦᱱᱟᱹ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱵᱤᱥᱥᱚ ᱦᱟᱛᱤ ᱫᱤᱵᱚᱥ᱾ ᱦᱟᱛᱤ, ᱡᱮᱥᱮ ᱱᱩᱠᱩ ᱦᱟᱹᱛᱤ ᱫᱚ ᱪᱮᱫ ᱞᱮᱠᱟ ᱠᱚ ᱧᱮᱞᱚᱜᱼᱟ? ᱱᱩᱠᱩ ᱦᱚᱸ ᱫᱟᱱᱚ ᱞᱮᱠᱟ ᱜᱮ ᱧᱮᱞᱚᱜᱼᱟ, ᱟᱹᱰᱤ ᱢᱟᱨᱟᱝ ᱠᱚ ᱧᱮᱞᱚᱜᱼᱟ, ᱢᱚᱴᱟ ᱛᱟᱜᱲᱟ ᱥᱮ ᱵᱟᱝ, ᱱᱩᱠᱩ ᱦᱚᱸ ᱫᱟᱱᱚ ᱞᱮᱠᱟ ᱠᱚ ᱧᱮᱞᱚᱜᱼᱟ᱾ ᱟᱫᱚ ᱚᱱᱟᱛᱮ ᱱᱚᱣᱟ ᱦᱚᱸ 12 ᱛᱟᱹᱨᱤᱠᱷ ᱜᱮ 8ᱣᱟ ᱢᱟᱹᱦᱱᱟᱹ ᱜᱮ ᱱᱚᱣᱟ ᱦᱚᱸ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱵᱤᱥᱥᱚ ᱯᱷᱳᱴᱳᱜᱨᱟᱯᱷᱤ ᱫᱤᱵᱚᱥ᱾ ᱯᱷᱳᱴᱳ, ᱡᱮᱥᱮ ᱯᱷᱳᱴᱳ ᱠᱟᱱᱟ ᱵᱚᱱ ᱥᱮ ᱵᱟᱝ, ᱡᱚᱛᱚ ᱦᱚᱲ ᱱᱮᱛᱟᱨ ᱢᱟ ᱢᱳᱵᱟᱭᱤᱞ ᱠᱮᱢᱮᱨᱟ, ᱛᱚ ᱯᱷᱳᱴᱳ ᱠᱟᱱᱟ ᱵᱚᱱ, ᱪᱤᱠᱟ ᱞᱟᱹᱜᱤᱫ ᱵᱚᱱ ᱯᱷᱳᱴᱳ ᱠᱟᱱᱟ? ᱚᱱᱟ DP ᱞᱟᱜᱟᱣ ᱞᱟᱹᱜᱤᱫ ᱯᱷᱳᱱ ᱨᱮ ᱥᱮ ᱵᱟᱝ, DP, ᱛᱚ ᱱᱚᱰᱮ ᱚᱞ ᱠᱮᱫᱟ DP, DP phone ᱨᱮ ᱞᱟᱜᱟᱣ ᱞᱟᱹᱜᱤᱫ᱾ ᱛᱚ ᱯᱷᱳᱱ ᱮᱯ ᱧᱟᱢ ᱱᱟ, ᱛᱚ ᱦᱟᱱᱛᱮ ᱚᱞ ᱨᱮᱭᱟᱜ ᱡᱟᱹᱨᱩᱲ ᱵᱟᱹᱱᱩᱜᱼᱟ, ᱚᱱᱟᱛᱮ ᱦᱟᱱᱛᱮ ᱫᱚ ᱵᱟᱹᱧ ᱚᱞ ᱞᱮᱫᱟ᱾ ᱛᱚ DP phone ᱨᱮ ᱞᱟᱜᱟᱣ ᱞᱟᱹᱜᱤᱫ ᱥᱮ ᱵᱟᱝ, ᱛᱚ D ᱨᱮᱭᱟᱜ ᱦᱩᱭᱩᱜ ᱠᱟᱱᱟ 1, P ᱨᱮᱭᱟᱜ ᱦᱩᱭᱩᱜ ᱠᱟᱱᱟ 9, F ᱨᱮᱭᱟᱜ ᱠᱟᱱᱟ 8᱾ ᱛᱚ 19 ᱛᱟᱹᱨᱤᱠᱷ 8ᱣᱟ ᱢᱟᱹᱦᱱᱟᱹ ᱵᱤᱥᱥᱚ ᱯᱷᱳᱴᱳᱜᱨᱟᱯᱷᱤ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱞᱟᱦᱟ ᱥᱮᱫ ᱵᱚᱱ ᱧᱮᱞᱟ ᱥᱚᱫᱵᱷᱟᱣᱱᱟ ᱫᱤᱵᱚᱥ ᱥᱮ ᱵᱟᱝ, ᱥᱚᱫᱵᱷᱟᱣᱱᱟ, ᱥᱚᱫᱵᱷᱟᱣᱱᱟ ᱢᱚᱛᱞᱚᱵ ᱢᱚᱡᱽ ᱵᱷᱟᱣᱱᱟ ᱥᱮ ᱵᱟᱝ, ᱢᱚᱡᱽ ᱦᱩᱫᱤᱥ᱾ ᱛᱚ ᱚᱠᱚᱭ ᱥᱚᱫᱵᱷᱟᱣᱱᱟ ᱦᱚᱲ ᱠᱟᱱᱟᱭ, ᱚᱠᱚᱭ ᱢᱚᱡᱽ ᱦᱩᱫᱤᱥ ᱮ ᱫᱚᱦᱚᱭᱮᱫᱟ, ᱚᱱᱠᱟᱱ ᱦᱚᱲ ᱫᱚ ᱤᱱᱥᱟᱯ ᱡᱟᱹᱨᱩᱲ ᱠᱚ ᱧᱟᱢ ᱮᱫᱟ᱾ ᱪᱮᱫ ᱞᱮᱠᱟ? ᱚᱠᱚᱭ ᱢᱚᱡᱽ ᱵᱷᱟᱣᱱᱟ ᱢᱮᱱᱟᱜ ᱛᱟᱭᱟ, ᱩᱱᱤ ᱫᱚ ᱤᱱᱥᱟᱯ ᱧᱟᱢ ᱛᱮᱦᱚᱸ ᱠᱚ ᱧᱟᱢ ᱮᱫᱟ, ᱤᱱᱥᱟᱯ, ᱤᱱᱥᱟᱯ᱾ ᱛᱚ ᱵᱷᱚᱣᱮᱞ ᱠᱟᱴᱟᱜᱼᱟ, N ᱨᱮᱭᱟᱜ ᱦᱩᱭᱩᱜ ᱠᱟᱱᱟ 2, S ᱨᱮᱭᱟᱜ ᱦᱩᱭᱩᱜ ᱠᱟᱱᱟ 0, F ᱨᱮᱭᱟᱜ 8᱾ ᱛᱚ ᱥᱚᱫᱵᱷᱟᱣᱱᱟ ᱫᱤᱵᱚᱥ ᱫᱚ 20 ᱛᱟᱹᱨᱤᱠᱷ 8ᱣᱟ ᱢᱟᱹᱦᱱᱟᱹ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱵᱤᱥᱥᱚ ᱢᱟᱪᱷᱟᱨ ᱫᱤᱵᱚᱥ, ᱢᱟᱪᱷᱟᱨ ᱥᱤᱠᱲᱤᱡ ᱥᱮ ᱵᱟᱝ? ᱛᱚ ᱢᱟᱪᱷᱟᱨ ᱢᱟᱪᱷᱟᱨ ᱫᱚ ᱪᱮᱫ ᱠᱚ ᱪᱤᱠᱟ ᱵᱟᱲᱟᱭᱟ, ᱡᱚᱛᱚ ᱦᱚᱲ ᱵᱚᱱ ᱵᱟᱲᱟᱭ ᱜᱮᱭᱟ ᱥᱮ ᱵᱟᱝ? ᱚᱱᱠᱟ ᱵᱤᱱᱟᱹ ᱢᱟᱪᱷᱟᱨ ᱫᱟᱱᱤ ᱛᱮᱵᱚᱱ ᱜᱤᱛᱤᱡ ᱠᱚᱜ ᱠᱷᱟᱡ, ᱦᱟᱸᱰᱮ ᱱᱚᱰᱮ ᱠᱚ ᱜᱮᱨ ᱵᱚᱱᱟ ᱥᱮ ᱵᱟᱝ? ᱛᱚ ᱩᱰᱟᱹᱣ ᱵᱟᱲᱟᱭ ᱠᱚ ᱱᱚᱰᱮ, ᱰᱤᱥᱴᱟᱨᱵ ᱢᱮᱭᱟ, ᱯᱩᱨᱟᱹᱭ ᱰᱤᱥᱴᱟᱨᱵ ᱠᱟᱢᱟ᱾ ᱡᱟᱸᱜᱟ ᱥᱮᱫ ᱜᱮᱨ ᱢᱮᱭᱟ, ᱵᱚᱦᱚᱜ ᱥᱮᱫ ᱜᱮᱨ ᱢᱮᱭᱟ, ᱛᱤ ᱠᱚᱨᱮ ᱜᱮᱨ ᱢᱮᱭᱟ, ᱜᱚᱴᱟ ᱫᱟᱞ ᱛᱷᱟᱠᱟᱣ ᱦᱚᱪᱚ ᱢᱮᱭᱟ ᱥᱮ ᱵᱟᱝ? ᱟᱫᱚ ᱚᱱᱟᱛᱮ ᱩᱱᱤ ᱢᱟᱪᱷᱟᱨ ᱫᱚ ᱚᱠᱟ ᱦᱤᱞᱳᱜ ᱵᱟᱝ ᱚᱠᱟ ᱦᱤᱞᱳᱜ ᱪᱚ ᱩᱱᱤ ᱫᱚ ᱫᱟᱞ ᱜᱚᱡ ᱦᱚᱪᱚ ᱜᱮᱭᱟᱭ ᱥᱮ ᱵᱟᱝ? ᱚᱠᱟ ᱦᱤᱞᱳᱜ, ᱚᱠᱟ ᱵᱟᱝ ᱚᱠᱟ ᱛᱤᱱ ᱡᱚᱠᱷᱮᱡ ᱪᱚ ᱮᱱᱦᱚᱸ ᱚᱠᱟ ᱦᱚᱲᱢᱚ ᱨᱮ ᱜᱮᱨ ᱠᱚᱜᱼᱟ, ᱩᱱ ᱡᱚᱠᱷᱮᱡ ᱮᱢ ᱫᱟᱞ ᱜᱚᱡᱮ ᱜᱮᱭᱟᱢ ᱥᱮ ᱵᱟᱝ? ᱢᱚᱛᱞᱚᱵ ᱩᱱᱤ ᱫᱚ ᱤᱱᱥᱟᱯ ᱫᱚ ᱵᱟᱭ ᱧᱟᱢᱟ᱾ ᱢᱚᱛᱞᱚᱵ ᱢᱟᱪᱷᱟᱨ ᱫᱚ ᱦᱟᱸᱰᱮ ᱱᱚᱰᱮ ᱠᱚ ᱜᱮᱜᱮᱨ ᱠᱟᱱᱟ ᱠᱚ, ᱚᱱᱟᱛᱮ ᱱᱩᱭ ᱫᱚ ᱤᱱᱥᱟᱯ ᱵᱟᱭ ᱧᱟᱢᱟ᱾ ᱛᱚ ᱱᱚᱰᱮ ᱦᱚᱸ ᱤᱱᱥᱟᱯ ᱛᱮᱜᱮᱧ ᱚᱞᱟ, ᱤᱱᱥᱟᱯ᱾ ᱤᱱᱥᱟᱯ᱾ ᱛᱚ ᱱᱚᱰᱮ ᱦᱚᱸ ᱚᱱᱠᱟᱜᱮ 20 ᱛᱟᱹᱨᱤᱠᱷ, 8ᱣᱟ ᱢᱟᱹᱦᱱᱟᱹ, ᱱᱚᱣᱟ ᱢᱟᱪᱷᱟᱨ ᱫᱤᱵᱚᱥ ᱦᱚᱸ ᱢᱟᱱᱟᱜ ᱠᱟᱱᱟ᱾ ᱱᱤᱛᱚᱜ ᱵᱚᱱ ᱧᱮᱞᱟ ᱢᱚᱦᱤᱞᱟ ᱥᱟᱢᱟᱱᱛᱟ ᱫᱤᱵᱚᱥ᱾ ᱢᱚᱦᱤᱞᱟ ᱥᱟᱢᱟᱱᱛᱟ ᱫᱤᱵᱚᱥ᱾ ᱛᱚ ᱱᱚᱣᱟ ᱫᱚ ᱪᱮᱫ ᱞᱮᱠᱟ ᱵᱚᱱ ᱪᱮᱫ ᱠᱮᱭᱟ? ᱱᱩᱠᱩ ᱚᱠᱚᱭ ᱢᱚᱦᱤᱞᱟ ᱠᱟᱱᱟ ᱠᱚ, ᱱᱩᱠᱩ ᱢᱚᱦᱤᱞᱟ ᱫᱚ ᱚᱱᱟ ᱟᱠᱚᱣᱟᱜ ᱚᱠᱟ ᱥᱟᱢᱟᱱᱛᱟ ᱠᱟᱱᱟ, ᱚᱱᱟ ᱢᱚᱦᱤᱞᱟ ᱥᱟᱢᱟᱱᱛᱟ ᱵᱟᱵᱚᱫ ᱛᱮ ᱜᱟᱞᱢᱟᱨᱟᱣ ᱞᱟᱹᱜᱤᱫ, ᱢᱚᱦᱤᱞᱟ ᱥᱟᱢᱟᱱᱛᱟ ᱵᱟᱵᱚᱫ ᱛᱮ ᱪᱟᱨᱪᱟᱭ ᱞᱟᱹᱜᱤᱫ ᱱᱩᱠᱩ ᱫᱚ ᱢᱤᱫᱴᱮᱡ ᱢᱤᱴᱤᱝ ᱠᱚ ᱫᱚᱦᱚ ᱠᱮᱫᱟ᱾ ᱢᱤᱫᱴᱮᱡ ᱢᱤᱴᱤᱝ ᱠᱚ ᱫᱚᱦᱚ ᱠᱮᱫᱟ, ᱟᱨ ᱚᱱᱟ ᱢᱤᱴᱤᱝ ᱨᱮᱜᱮ ᱚᱱᱟ ᱫᱩᱲᱩᱵ ᱠᱟᱛᱮ ᱩᱱᱠᱩ ᱢᱚᱦᱤᱞᱟ ᱥᱟᱢᱟᱱᱛᱟ ᱵᱟᱵᱚᱫ ᱛᱮᱠᱚ ᱜᱟᱞᱢᱟᱨᱟᱣ ᱠᱚ, ᱪᱟᱨᱪᱟᱭ ᱠᱚ, ᱪᱮᱫ ᱞᱮᱠᱟ ᱢᱚᱦᱤᱞᱟ ᱥᱟᱢᱟᱱᱛᱟ ᱦᱩᱭᱩᱜᱼᱟ ᱵᱟᱝ ᱦᱩᱭᱩᱜᱼᱟ, ᱚᱱᱟ ᱵᱟᱵᱚᱫ ᱛᱮᱵᱚᱱ ᱜᱟᱞᱢᱟᱨᱟᱣᱟ, ᱚᱱᱠᱟ ᱠᱚ ᱜᱚᱴᱟ ᱠᱮᱫᱟ᱾ ᱟᱫᱚ ᱢᱤᱫ ᱫᱤᱱ ᱚᱱᱠᱟ ᱜᱮ ᱱᱩᱠᱩ ᱫᱚ ᱢᱤᱴᱤᱝ ᱨᱮᱠᱚ ᱫᱩᱲᱩᱵ ᱮᱱᱟ᱾ ᱟᱫᱚ ᱚᱱᱟ ᱢᱤᱴᱤᱝ ᱨᱮ ᱫᱩᱲᱩᱵ ᱠᱟᱛᱮ ᱩᱱᱠᱩ ᱫᱚ ᱢᱚᱦᱤᱞᱟ ᱥᱟᱢᱟᱱᱛᱟ ᱵᱟᱵᱚᱫ ᱛᱮᱫᱚ ᱠᱟᱛᱷᱟ ᱜᱮ ᱵᱟᱠᱚ ᱨᱟᱠᱟᱵ ᱫᱟ, ᱵᱟᱠᱚ ᱩᱴᱷᱟᱹᱣ ᱫᱟ᱾ ᱟᱫᱚ ᱡᱟᱵ ᱩᱱᱠᱩ ᱢᱚᱦᱤᱞᱟ ᱥᱟᱢᱟᱱᱛᱟ ᱵᱟᱵᱚᱫ ᱛᱮ ᱠᱟᱛᱷᱟ ᱠᱚ ᱨᱟᱠᱟᱵ ᱫᱟ, ᱛᱚ ᱠᱟᱛᱷᱟ ᱫᱚᱠᱚ ᱩᱞᱴᱟᱹ ᱯᱩᱞᱴᱟᱹ ᱦᱟᱱᱛᱮ ᱱᱟᱛᱮ ᱠᱚ ᱴᱟᱞᱟ ᱵᱟᱲᱟᱭ ᱫᱟᱠᱚ, ᱢᱚᱛᱞᱚᱵ ᱢᱚᱦᱤᱞᱟ ᱥᱟᱢᱟᱱᱛᱟ ᱵᱟᱵᱚᱫ ᱛᱮᱠᱚ ᱜᱟᱞᱢᱟᱨᱟᱜ ᱠᱟᱱ ᱠᱷᱟᱡ ᱠᱟᱛᱷᱟ ᱠᱚ ᱱᱟᱪᱟᱣ ᱵᱟᱲᱟᱭ ᱫᱟᱠᱚ, ᱦᱟᱱᱛᱮ ᱱᱟᱛᱮ ᱵᱟᱲᱟᱭ ᱫᱟᱠᱚ, ᱱᱚᱣᱟ ᱴᱚᱯᱤᱠ ᱨᱮᱜᱮ ᱵᱟᱠᱚ ᱜᱟᱞᱢᱟᱨᱟᱣ ᱫᱟ᱾ ᱢᱚᱛᱞᱚᱵ ᱱᱚᱣᱟ ᱴᱚᱯᱤᱠ ᱨᱮ ᱡᱟᱦᱟᱸᱭ ᱨᱚᱲᱮᱫ ᱠᱟᱱ ᱠᱷᱟᱡ ᱚᱱᱟ ᱠᱟᱛᱷᱟ ᱫᱚᱠᱚ ᱴᱟᱞᱟ ᱫᱟᱠᱚ, ᱢᱚᱛᱞᱚᱵ ᱱᱟᱪᱟᱣ ᱵᱟᱲᱟᱭ ᱫᱟᱠᱚ᱾ ᱛᱚ ᱱᱚᱰᱮ ᱱᱟᱪᱟᱣ ᱤᱧ ᱚᱞ ᱫᱟ, ᱱᱟᱪᱟᱣ ᱵᱟᱲᱟᱭ ᱫᱟᱠᱚ, ᱱᱟᱪᱟᱣ ᱵᱟᱲᱟᱭ ᱫᱟᱠᱚ᱾ ᱴᱚᱯᱤᱠ ᱨᱮᱭᱟᱜ ᱜᱮ ᱵᱟᱠᱚ ᱜᱟᱞᱢᱟᱨᱟᱜ ᱠᱟᱱᱟ, ᱠᱷᱟᱹᱞᱤ ᱦᱟᱱᱛᱮ ᱱᱟᱛᱮ ᱠᱚ ᱜᱟᱞᱢᱟᱨᱟᱣ ᱫᱟ᱾ ᱢᱚᱛᱞᱚᱵ ᱱᱚᱣᱟ ᱢᱚᱦᱤᱞᱟ ᱥᱟᱢᱟᱱᱛᱟ ᱵᱟᱵᱚᱫ ᱛᱮ ᱚᱠᱟ ᱢᱤᱴᱤᱝ ᱛᱟᱦᱮᱸ ᱠᱟᱱᱟ, ᱚᱱᱟ ᱠᱟᱛᱷᱟ ᱠᱚ ᱴᱟᱞᱟ ᱵᱟᱲᱟᱭ ᱫᱟᱠᱚ, ᱱᱟᱪᱟᱣ ᱵᱟᱲᱟᱭ ᱫᱟᱠᱚ᱾ ᱛᱚ N ᱨᱮᱭᱟᱜ ᱦᱩᱭᱩᱜ ᱠᱟᱱᱟ 2, ᱵᱷᱚᱭᱮᱞ ᱢᱟ ᱠᱟᱴᱟᱜᱼᱟ, CH ᱨᱮᱭᱟᱜ ᱦᱩᱭᱩᱜ ᱠᱟᱱᱟ 6, V ᱨᱮᱭᱟᱜ 8᱾ ᱛᱚ ᱱᱚᱣᱟ ᱫᱚ 26 ᱛᱟᱹᱨᱤᱠᱷ 8ᱣᱟ ᱢᱟᱹᱦᱱᱟᱹ ᱢᱚᱦᱤᱞᱟ ᱥᱟᱢᱟᱱᱛᱟ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱨᱟᱥᱴᱨᱤᱭᱚ ᱠᱷᱮᱞ ᱫᱤᱵᱚᱥ, ᱠᱷᱮᱞ᱾ ᱛᱚ ᱱᱚᱣᱟ ᱫᱚ ᱪᱮᱫ ᱞᱮᱠᱟ ᱵᱚᱱ ᱪᱮᱫ ᱠᱮᱭᱟ? ᱢᱟᱱ ᱞᱤᱭᱟ ᱟᱢ ᱫᱚ ᱢᱤᱫᱴᱮᱱ ᱟᱹᱰᱤ ᱢᱟᱨᱟᱝ ᱠᱷᱤᱞᱟᱲᱤ ᱠᱟᱱᱟᱢ, ᱪᱮᱫ ᱨᱮᱱ ᱪᱚ, ᱯᱷᱩᱴᱵᱚᱞ, ᱠᱨᱤᱠᱮᱴ, ᱵᱷᱚᱞᱤᱵᱚᱞ ᱮᱢᱟᱱ ᱛᱮᱭᱟᱜ᱾ ᱛᱚ ᱟᱢ ᱫᱚ ᱚᱱᱟ ᱠᱷᱮᱞ ᱨᱮ ᱟᱢ ᱫᱚ ᱟᱹᱰᱤ ᱚᱱᱩᱵᱷᱚᱵ ᱢᱮᱱᱟᱜ ᱛᱟᱢᱟ᱾ ᱛᱚ ᱱᱚᱰᱮ ᱚᱱᱩᱵᱷᱚᱵ ᱤᱧ ᱚᱞ ᱠᱮᱫᱟ, ᱚᱱᱩᱵᱷᱚᱵ ᱢᱮᱱᱟᱜ ᱛᱟᱢᱟ᱾ ᱛᱚ ᱱᱚᱣᱟ ᱵᱚᱱ ᱰᱤᱠᱳᱰᱟ, ᱵᱷᱚᱭᱮᱞ ᱵᱚᱱ ᱠᱟᱴᱟᱣ ᱞᱟᱦᱟᱭᱟ᱾ ᱱᱚᱣᱟ H ᱢᱟ ᱵᱷᱚᱭᱮᱞ ᱵᱟᱝ ᱠᱟᱱᱟ, ᱢᱮᱱᱠᱷᱟᱱ ᱱᱚᱰᱮ ᱵᱟᱹᱱᱩᱜᱼᱟ, ᱚᱱᱟᱛᱮ ᱱᱚᱣᱟ ᱦᱚᱸ ᱠᱟᱴᱟᱜᱼᱟ᱾ N ᱨᱮᱭᱟᱜ ᱦᱩᱭᱩᱜ ᱠᱟᱱᱟ 2, B ᱨᱮᱭᱟᱜ ᱦᱩᱭᱩᱜ ᱠᱟᱱᱟ 9, ᱟᱨ V ᱨᱮᱭᱟᱜ ᱦᱩᱭᱩᱜ ᱠᱟᱱᱟ 8᱾ ᱛᱚ ᱱᱚᱣᱟ ᱫᱚ 29 ᱛᱟᱹᱨᱤᱠᱷ 8ᱣᱟ ᱢᱟᱹᱦᱱᱟᱹ, ᱢᱚᱛᱞᱚᱵ ᱟᱜᱚᱥᱴ, 29 ᱟᱜᱚᱥᱴ ᱨᱟᱥᱴᱨᱤᱭᱚ ᱠᱷᱮᱞ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱞᱟᱥᱴ ᱢᱮᱱᱟᱜᱼᱟ ᱞᱟᱹᱜᱷᱩ ᱩᱫᱽᱭᱳᱜᱽ᱾ ᱞᱟᱹᱜᱷᱩ ᱩᱫᱽᱭᱳᱜᱽ ᱪᱮᱫ ᱠᱟᱱᱟ ᱡᱚᱛᱚ ᱦᱚᱲ ᱵᱚᱱ ᱵᱟᱲᱟᱭ ᱜᱮᱭᱟ ᱥᱮ ᱵᱟᱝ? ᱪᱷᱳᱴᱟ ᱢᱳᱴᱟ ᱨᱳᱡᱽᱜᱟᱨ ᱥᱮ ᱵᱟᱝ, ᱡᱮᱥᱮ ᱪᱚᱠᱞᱮᱴ ᱵᱮᱱᱟᱣ, ᱵᱤᱥᱠᱩᱴ ᱵᱮᱱᱟᱣ, ᱮᱢᱟᱱ ᱛᱮᱭᱟᱜ ᱠᱟᱹᱴᱤᱡ ᱢᱟᱹᱴᱤᱡ ᱚᱠᱟ ᱩᱫᱽᱭᱳᱜᱽ ᱠᱷᱩᱞᱟᱹᱣ ᱨᱮᱭᱟᱜ ᱠᱟᱱᱟ, ᱚᱱᱟ ᱠᱟᱹᱴᱤᱡ ᱢᱟᱹᱴᱤᱡ ᱨᱳᱡᱽᱜᱟᱨ ᱫᱷᱟᱱᱫᱟ᱾ ᱛᱚ ᱡᱟᱦᱟᱸᱭ ᱜᱮ ᱠᱟᱹᱴᱤᱡ ᱢᱟᱹᱴᱤᱡ ᱫᱷᱟᱱᱫᱟᱭ ᱮᱦᱚᱵ ᱠᱷᱟᱡ, ᱞᱟᱹᱜᱷᱩ ᱩᱫᱽᱭᱳᱜᱽ ᱮ ᱥᱩᱨᱩᱭ ᱠᱷᱟᱡ, ᱮᱛᱚᱦᱚᱵ ᱠᱷᱟᱡ, ᱛᱚ ᱚᱱᱟ ᱵᱟᱠᱷᱨᱟ ᱦᱚᱸ ᱛᱷᱚᱲᱟ ᱜᱟᱱ ᱢᱟ ᱮᱱᱦᱚᱸ ᱯᱷᱤ ᱢᱟ ᱞᱟᱜᱟᱜ ᱜᱮᱭᱟ ᱥᱮ ᱵᱟᱝ, ᱯᱚᱭᱥᱟ ᱢᱟ ᱞᱟᱜᱟᱜ ᱜᱮᱭᱟ᱾ ᱟᱫᱚ ᱚᱠᱚᱭ ᱡᱟᱦᱟᱸᱭ ᱜᱮ ᱱᱚᱣᱟ ᱞᱟᱹᱜᱷᱩ ᱩᱫᱽᱭᱳᱜᱽ ᱮ ᱮᱦᱚᱵᱟᱭ, ᱟᱫᱚ ᱮᱦᱚᱵ ᱨᱮ ᱯᱚᱭᱥᱟ ᱞᱟᱜᱟᱣᱟᱭᱟ, ᱟᱫᱚ ᱩᱱᱤ ᱫᱚ ᱪᱮᱫ ᱞᱮᱠᱟ ᱨᱚᱲᱟ, ᱢᱟᱥᱮ ᱱᱚᱣᱟ ᱠᱟᱹᱴᱤᱡ ᱢᱟᱹᱴᱤᱡ ᱨᱳᱡᱽᱜᱟᱨ ᱵᱟᱠᱷᱨᱟ ᱦᱚᱸ ᱯᱷᱤ ᱞᱟᱜᱟᱜ ᱠᱟᱱᱟ, ᱯᱚᱭᱥᱟ ᱞᱟᱜᱟᱜ ᱠᱟᱱᱟ, ᱢᱟᱥᱮ ᱱᱚᱣᱟ ᱞᱟᱹᱜᱷᱩ ᱩᱫᱽᱭᱳᱜᱽ ᱵᱟᱠᱷᱨᱟ ᱦᱚᱸ ᱯᱷᱤ ᱞᱟᱜᱟᱜ ᱠᱟᱱᱟ᱾ ᱛᱚ ᱱᱚᱰᱮ ᱚᱞ ᱠᱮᱫᱟ, ᱢᱟᱥᱮ ᱱᱚᱣᱟ ᱞᱟᱹᱜᱷᱩ ᱩᱫᱽᱭᱳᱜᱽ ᱵᱟᱠᱷᱨᱟ ᱦᱚᱸ ᱯᱷᱤ ᱞᱟᱜᱟᱜ ᱠᱟᱱᱟ, ᱯᱷᱤ ᱞᱟᱜᱟᱜ ᱠᱟᱱᱟ᱾ ᱛᱚ ᱢᱟᱥᱮ ᱯᱷᱤ ᱞᱟᱜᱟᱜ ᱠᱟᱱᱟ, ᱚᱱᱟᱧ ᱚᱞ ᱠᱮᱫᱟ᱾ ᱛᱚ N ᱨᱮᱭᱟᱜ ᱦᱩᱭᱩᱜ ᱠᱟᱱᱟ 3, ᱱᱚᱣᱟ ᱠᱟᱴᱟᱜᱼᱟ, S ᱨᱮᱭᱟᱜ ᱦᱩᱭᱩᱜ ᱠᱟᱱᱟ 0, ᱟᱨ F ᱱᱚᱣᱟ ᱠᱟᱴᱟᱜᱼᱟ, F ᱨᱮᱭᱟᱜ ᱦᱩᱭᱩᱜ ᱠᱟᱱᱟ 8᱾ ᱛᱚ ᱱᱚᱣᱟ ᱫᱚ 30 ᱛᱟᱹᱨᱤᱠᱷ 8ᱣᱟ ᱢᱟᱹᱦᱱᱟᱹ ᱞᱟᱹᱜᱷᱩ ᱩᱫᱽᱭᱳᱜᱽ ᱫᱤᱵᱚᱥ ᱫᱚ ᱢᱟᱱᱟᱜ ᱠᱟᱱᱟ᱾ ᱛᱚ ᱟᱜᱚᱥᱴ ᱢᱟᱹᱦᱱᱟᱹ ᱨᱮᱭᱟᱜ ᱛᱤᱱᱟᱹᱜ ᱫᱤᱵᱚᱥ ᱛᱟᱦᱮᱸ ᱠᱟᱱᱟ ᱚᱱᱟ ᱫᱚ ᱪᱟᱵᱟᱭᱮᱱᱟ᱾ ᱱᱮᱠᱥᱴ ᱵᱷᱤᱰᱤᱭᱳ ᱫᱚᱵᱚᱱ ᱪᱮᱫᱟ ᱥᱤᱛᱚᱢᱵᱚᱨ ᱢᱟᱹᱦᱱᱟᱹ ᱨᱮᱭᱟᱜ ᱥᱟᱱᱟᱢ ᱤᱢᱯᱚᱨᱴᱮᱱᱴ ᱫᱤᱵᱚᱥ᱾ ᱛᱚ ᱛᱤᱦᱤᱧ ᱫᱚ ᱱᱤᱱᱟᱹᱜ ᱦᱟᱹᱵᱤᱡ ᱜᱮ᱾ ᱟᱨ ᱢᱩᱪᱟᱹᱫ ᱨᱮ ᱡᱟᱦᱟᱸᱭ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱢᱟ ᱛᱚᱵᱮ ᱛᱤᱦᱤᱧ ᱫᱚ ᱤᱱᱠᱟ ᱜᱮ, ᱥᱟᱱᱟᱢ ᱠᱚ ᱡᱚᱦᱟᱨ᱾